ᱡᱟᱦᱟᱸ ᱰᱩᱝᱨᱤ ᱧᱮᱞ ᱵᱚᱱ ᱪᱟᱞᱟᱜ ᱠᱟᱱᱟ ᱥᱮ, ᱚᱱᱟ ᱦᱟᱸᱜ ᱱᱤᱛᱚᱜ ᱞᱮ ᱥᱮᱴᱮᱨ ᱟᱹᱜᱩ ᱠᱟᱫᱟ᱾ ᱡᱚᱦᱟᱨ ᱜᱮ ᱥᱟᱱᱟᱢ ᱠᱚᱜᱮ ᱥᱟᱱᱛᱟᱲ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ᱾ ᱟᱨ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱤᱱᱴᱟᱨᱮᱥᱴᱤᱝ ᱵᱞᱚᱜ ᱦᱩᱭᱩᱜ ᱠᱟᱱᱟ, ᱪᱮᱫᱟᱜ ᱥᱮ ᱛᱮᱦᱮᱧ ᱫᱚ ᱠᱷᱩᱭ ᱰᱩᱝᱨᱤ ᱧᱮᱞ ᱵᱚᱱ ᱪᱟᱞᱟᱜ ᱠᱟᱱᱟ᱾ ᱟᱨ ᱪᱚᱞᱚ ᱛᱮᱦᱮᱧ ᱪᱟᱞᱟᱣ ᱠᱟᱛᱮ ᱵᱚᱱ ᱧᱮᱞᱟ ᱪᱮᱫ ᱞᱮᱠᱟ ᱠᱚ ᱡᱚᱢᱚᱠ ᱠᱟᱫᱟ᱾ ᱛᱤᱱᱟᱹᱜ ᱮᱢ ᱞᱚᱜᱚᱱᱚᱜ ᱩᱱᱟᱹᱜ ᱜᱮ ᱵᱩᱴ ᱠᱚ ᱵᱟᱝ ᱦᱚᱨᱚᱜᱚᱜᱼᱟ᱾ ᱟᱢ ᱪᱮᱫ ᱟᱹᱜᱩᱣᱟᱢ ᱰᱩᱰᱩ? ᱦᱚᱸ, ᱜᱟᱛᱮ ᱠᱚ ᱧᱮᱞ ᱛᱟᱵᱚᱱ ᱯᱮ ᱦᱟᱸᱜ ᱚᱠᱟᱛᱮ ᱪᱟᱞᱟᱣ ᱦᱩᱭᱩᱜ ᱠᱟᱱᱟ, ᱦᱮᱸ ᱥᱮ᱾ ᱟᱨ ᱱᱚᱜᱼᱚᱭ ᱱᱤᱛᱚᱜ ᱱᱚᱜᱼᱚᱭ ᱵᱮᱜᱽ ᱠᱚ ᱧᱟᱢ ᱨᱮᱰᱤ ᱦᱩᱭ ᱠᱟᱱᱟ, ᱦᱮᱸ ᱥᱮ᱾ ᱟᱢ ᱫᱚ ᱰᱩᱰᱩ ᱟᱹᱜᱩᱣᱟᱢ ᱥᱟᱱᱟ? ᱟᱢ ᱪᱟᱞᱟᱜ ᱟᱢ? ᱟᱞᱮᱭᱟᱜ ᱦᱚᱸ ᱦᱩᱱᱰᱟᱹ ᱜᱟᱹᱰᱤ ᱛᱮᱞᱮ ᱟᱨ ᱞᱮ ᱪᱟᱞᱟᱜ ᱠᱟᱱᱟ᱾ ᱪᱚᱞᱚ᱾ ᱟᱞᱮ ᱢᱟᱹᱜᱽᱨᱟᱹ ᱞᱮ ᱥᱮᱴᱮᱨ ᱠᱟᱫᱟ᱾ ᱢᱟᱹᱜᱽᱨᱟᱹ ᱨᱮ ᱯᱮᱴᱨᱳᱞ ᱯᱟᱢᱯ ᱨᱮ ᱯᱮᱴᱨᱳᱞ ᱵᱷᱚᱨᱟᱣ ᱦᱩᱭᱩᱜ ᱠᱟᱱᱟ᱾ ᱟᱨ ᱦᱚᱭᱛᱳ ᱞᱮ ᱰᱮᱨᱤ ᱠᱟᱱᱟ ᱥᱮ ᱪᱮᱫ ᱱᱟᱦᱟᱜ ᱪᱟᱞᱟᱣ ᱪᱟᱞᱟᱣ ᱛᱮ᱾ ᱟᱨ ᱱᱤᱛᱚᱜ ᱯᱩᱨᱟᱹ ᱯᱨᱟᱭ 12ᱴᱟ ᱜᱟᱱ ᱵᱟᱡᱟᱣ ᱜᱚᱫ ᱠᱟᱱᱟ᱾ ᱯᱩᱲᱤᱦᱟᱹᱴᱤ ᱪᱚᱠ ᱠᱟᱱᱟ᱾ ᱟᱨ ᱱᱚᱰᱮ ᱯᱩᱲᱤᱦᱟᱹᱴᱤ ᱪᱚᱠ ᱨᱮᱜᱮ ᱱᱚᱰᱮ ᱠᱤᱪᱷᱩ ᱫᱟᱜ ᱵᱚᱫᱚᱞ ᱠᱚ ᱤᱫᱤ ᱛᱚᱨᱟ ᱦᱩᱭᱩᱜ ᱞᱟᱹᱜᱤᱫ, ᱦᱮᱸ ᱥᱮ᱾ ᱟᱨ ᱦᱟᱸᱰᱮ ᱢᱟ ᱫᱟᱜ ᱫᱚ ᱠᱷᱩᱵ ᱠᱚᱢ ᱜᱮ ᱧᱟᱢᱚᱜ ᱜᱮᱭᱟ, ᱦᱮᱸ ᱥᱮ᱾ ᱡᱟᱦᱟᱸ ᱰᱩᱝᱨᱤ ᱧᱮᱞ ᱵᱚᱱ ᱪᱟᱞᱟᱜ ᱠᱟᱱᱟ ᱥᱮ, ᱚᱱᱟ ᱦᱟᱸᱜ ᱱᱤᱛᱚᱜ ᱞᱮ ᱥᱮᱴᱮᱨ ᱟᱹᱜᱩ ᱜᱚᱫ ᱠᱟᱫᱟ᱾ ᱟᱨ ᱦᱚᱸᱜᱼᱚ ᱱᱚᱛᱮ ᱯᱟᱦᱴᱟ ᱨᱮ ᱦᱟᱸᱜ ᱦᱩᱭᱩᱜ ᱠᱟᱱᱟ, ᱦᱮᱸ ᱥᱮ᱾ ᱟᱨ ᱱᱚᱰᱮ ᱠᱤᱪᱷᱩ ᱦᱟᱸᱜ ᱫᱟᱜ ᱠᱚᱞᱮ ᱧᱩ ᱵᱟᱲᱟᱭᱮᱫᱟ, ᱦᱮᱸ ᱥᱮ᱾ ᱟᱨ ᱢᱚᱴᱟᱢᱩᱴᱤ ᱛᱮᱦᱮᱧ ᱫᱚ ᱡᱟᱹᱥᱛᱤ ᱜᱚᱨᱚᱢ ᱵᱟᱝ ᱵᱩᱡᱷᱟᱹᱜ ᱠᱟᱱ ᱨᱮᱦᱚᱸ, ᱦᱟᱞᱠᱟ ᱵᱩᱡᱷᱟᱹᱜ ᱠᱟᱱᱟ᱾ ᱟᱨ ᱱᱚᱛᱮ ᱮᱛᱚ ᱪᱮᱦᱨᱟ ᱫᱟᱨᱮ ᱠᱚ ᱨᱚᱦᱚᱭ ᱠᱟᱫᱟ ᱥᱮ, ᱩᱞ ᱵᱟᱜᱟᱱ ᱥᱮᱨᱚᱠᱚᱢ ᱧᱮᱞᱚᱜ ᱠᱟᱱᱟ᱾ ᱚᱱᱟ ᱥᱟᱭᱤᱰ ᱥᱮᱫ ᱵᱚᱱ ᱪᱟᱞᱟᱜᱼᱟ ᱦᱟᱸᱜ᱾ ᱚᱞᱨᱮᱰᱤ ᱞᱮ ᱥᱮᱴᱮᱨ ᱠᱟᱫᱟ, ᱠᱤᱱᱛᱩ ᱟᱞᱮ ᱜᱟᱹᱰᱤ ᱚᱠᱟ ᱥᱮᱫ ᱞᱮ ᱫᱚᱦᱚᱭᱟ, ᱚᱱᱟᱜᱮ ᱦᱟᱸᱜ ᱥᱴᱮᱱᱰ ᱞᱮ ᱯᱤᱪᱷᱟᱹ ᱵᱟᱲᱟᱭᱮᱫᱟ ᱦᱟᱸᱜ᱾ ᱟᱨ ᱧᱟᱢ ᱠᱮᱫᱟᱢ ᱥᱴᱮᱱᱰ? ᱱᱚᱸᱰᱮ ᱥᱴᱮᱱᱰ ᱨᱮ ᱦᱟᱸᱜ ᱜᱟᱹᱰᱤ ᱫᱚᱦᱚ ᱦᱩᱭᱮᱱ ᱛᱟᱵᱚᱱᱟ, ᱦᱮᱸ ᱥᱮ, ᱱᱚᱸᱰᱮ ᱵᱚᱱ ᱫᱚᱦᱚ ᱦᱚᱴᱚ ᱠᱟᱜ ᱠᱟᱱᱟ᱾ ᱟᱨ ᱱᱚᱜᱼᱚᱭ ᱟᱞᱮ ᱱᱤᱛᱚᱜ ᱞᱮ ᱥᱮᱴᱮᱨ ᱜᱚᱫ ᱠᱟᱫᱟ ᱦᱟᱸᱜ, ᱠᱷᱩᱲᱤ ᱰᱩᱝᱨᱤ ᱞᱮ ᱥᱮᱴᱮᱨ ᱜᱚᱫ ᱠᱟᱫᱟ, ᱦᱮᱸ ᱥᱮ᱾ ᱟᱨ ᱰᱩᱝᱨᱤ ᱦᱚᱸᱞᱮ ᱨᱟᱠᱟᱵ ᱠᱟᱱᱟ᱾ ᱟᱨ ᱱᱚᱜᱼᱚᱭ ᱟᱞᱮ ᱥᱮᱫ ᱛᱟᱭᱱᱚᱢ ᱥᱮᱫ ᱡᱟᱦᱟᱸ ᱯᱮ ᱧᱮᱞ ᱮᱫᱟ ᱥᱮ, ᱱᱚᱝᱠᱟ ᱛᱮᱠᱚ ᱨᱟᱠᱟᱵ ᱠᱟᱱᱟ ᱦᱟᱸᱜ, ᱦᱮᱸ ᱥᱮ᱾ ᱟᱨ ᱱᱚᱝᱠᱟ ᱪᱟᱨᱚ ᱯᱟᱥ ᱯᱮ ᱡᱩᱫᱤ ᱯᱮ ᱧᱮᱞᱟ, ᱪᱟᱨᱚ ᱯᱟᱥ ᱜᱮ ᱯᱩᱨᱟᱹ ᱰᱩᱝᱨᱤ ᱢᱮᱱᱟᱜ ᱠᱟᱫᱟ, ᱦᱮᱸ ᱥᱮ᱾ ᱟᱨ ᱱᱤᱛᱚᱜ 3ᱴᱟ ᱵᱟᱡᱟᱜ ᱠᱟᱱ ᱨᱮᱦᱚᱸ ᱜᱚᱨᱚᱢ ᱴᱟᱜ ᱫᱚ ᱥᱮᱭ ᱜᱮ ᱮᱢ ᱠᱟᱫᱟ ᱢᱚᱴᱟᱢᱩᱴᱤ, ᱪᱮᱫᱟᱜ ᱥᱮ ᱱᱚᱣᱟ ᱵᱟᱝ ᱫᱚ ᱰᱩᱝᱨᱤ ᱡᱟᱭᱜᱟ ᱨᱮᱜᱮ ᱵᱮᱥᱤ ᱜᱚᱨᱚᱢ ᱵᱩᱡᱷᱟᱹᱜ ᱠᱤ ᱡᱟᱹᱱᱤ, ᱢᱟᱱᱮ ᱦᱚᱭ ᱠᱚ ᱥᱮᱨᱚᱠᱚᱢ ᱵᱟᱝ ᱧᱟᱢᱚᱜ ᱠᱟᱱᱟ ᱥᱮ᱾ ᱜᱚᱨᱚᱢᱮᱫ ᱢᱮᱭᱟ ᱥᱮ ᱵᱟᱝ? ᱜᱚᱨᱚᱢ ᱠᱟᱱ ᱜᱮᱭᱟ᱾ ᱥᱮᱨᱚᱠᱚᱢ ᱜᱮ ᱥᱮ? ᱥᱮᱨᱚᱠᱚᱢ ᱜᱮ᱾ ᱟᱞᱮ ᱱᱤᱛᱚᱜ ᱚᱞᱨᱮᱰᱤ ᱞᱮ ᱥᱮᱴᱮᱨ ᱜᱚᱫ ᱠᱟᱫᱟ, ᱠᱤᱱᱛᱩ ᱩᱫᱽᱜᱟᱹᱨ ᱛᱮᱞᱮ ᱜᱷᱟᱢᱟᱜᱷᱟᱢᱤ ᱪᱟᱵᱟ ᱟᱠᱟᱱᱟ, ᱪᱮᱫᱟᱜ ᱥᱮ ᱪᱮᱛᱟᱱ ᱨᱮᱦᱚᱸ ᱱᱤᱛᱚᱜ ᱠᱤᱱᱛᱩ ᱟᱹᱰᱤ ᱡᱳᱨ ᱜᱚᱨᱚᱢ ᱠᱟᱱᱟ᱾ ᱥᱩᱛᱤ ᱜᱮ᱾ ᱩᱛᱤ ᱥᱩᱛᱤ ᱵᱟᱝ? ᱟᱨ ᱦᱚᱸ ᱱᱤᱛᱚᱜ ᱟᱞᱮ ᱰᱩᱝᱨᱤ ᱪᱮᱛᱟᱱ ᱨᱮ ᱢᱮᱱᱟᱜ ᱞᱮᱭᱟ, ᱦᱮᱸ ᱥᱮ, ᱦᱮᱸᱫᱮ ᱨᱤᱢᱤᱞ ᱨᱟᱠᱟᱵ ᱠᱟᱫᱟ, ᱫᱟᱜ ᱮᱫᱟᱭ ᱚᱱᱟ ᱥᱟᱭᱤᱰ ᱫᱚ, ᱦᱮᱸ ᱥᱮ, ᱫᱟᱜ ᱦᱚᱭᱛᱳ ᱦᱮᱡ ᱫᱟᱲᱮᱭᱟᱜᱼᱟ᱾ ᱱᱚᱛᱮ ᱨᱮ ᱦᱚᱭᱛᱳ ᱫᱟᱜ ᱮᱫᱟᱭ᱾ ᱱᱚᱜᱼᱚ ᱱᱟ ᱫᱷᱟᱨᱮ ᱯᱮ ᱧᱮᱞ ᱮᱫᱟ ᱛᱤᱱᱟᱹᱜ ᱡᱳᱨ ᱛᱮ ᱫᱟᱜ ᱮᱫᱟᱭ, ᱦᱮᱸ ᱥᱮ᱾ ᱱᱚᱛᱮ ᱨᱮ ᱚᱱᱟ ᱠᱷᱟᱹᱛᱤᱨ ᱞᱮ ᱛᱤᱸᱜᱩ ᱵᱟᱲᱟ ᱟᱠᱟᱱᱟ ᱱᱚᱰᱮ ᱜᱮ᱾ ᱟᱨ ᱡᱩᱫᱤ ᱫᱟᱜ ᱵᱟᱭ ᱪᱟᱱᱥ ᱦᱤᱡᱩᱜᱼᱟ, ᱱᱚᱣᱟᱴᱟᱜ ᱚᱲᱟᱜ ᱨᱮᱞᱮ ᱵᱚᱞᱚᱱᱟ ᱦᱟᱸᱜ᱾ ᱡᱮᱦᱮᱛᱩ ᱱᱚᱰᱮ ᱠᱤᱪᱷᱩ ᱥᱩᱵᱤᱫᱷᱟ ᱠᱟᱱᱟ᱾ ᱟᱨ ᱟᱹᱰᱤ ᱢᱟᱲᱟᱝ ᱛᱮ ᱦᱮᱡ ᱦᱩᱭ ᱞᱮᱱᱟ, ᱛᱚᱠᱷᱚᱱ ᱱᱚᱣᱟ ᱚᱲᱟᱜ ᱠᱚᱫᱚ ᱵᱟᱝ ᱛᱟᱦᱮᱸ ᱠᱟᱱᱟ, ᱦᱮᱸ ᱥᱮ᱾ ᱱᱤᱭᱟᱹ ᱫᱷᱟᱣ ᱠᱚ ᱵᱮᱱᱟᱣ ᱠᱟᱫᱟ ᱦᱚᱭᱛᱳ᱾ ᱟᱨ ᱚᱠᱟ ᱫᱷᱟᱨᱮ ᱵᱚᱱ ᱧᱮᱞᱟ? ᱚᱠᱟ ᱫᱷᱟᱨᱮ ᱵᱚᱱ ᱪᱟᱞᱟᱜᱼᱟ? ᱵᱚᱸᱜᱟ ᱛᱷᱟᱱ ᱠᱟᱹᱡ ᱵᱚᱱ ᱤᱭᱟᱹᱭᱟ, ᱵᱚᱸᱜᱟ ᱛᱷᱟᱱ᱾ ᱚᱱᱟ ᱫᱷᱟᱨᱮ ᱵᱚᱱ ᱪᱟᱞᱟᱜᱼᱟ? ᱴᱷᱤᱠ ᱜᱮᱭᱟ, ᱪᱚᱞᱚ᱾ ᱱᱤᱛᱚᱜ ᱚᱠᱟ ᱥᱮᱫ ᱞᱮ ᱪᱟᱞᱟᱜ ᱠᱟᱱᱟ, ᱧᱮᱞ ᱛᱟᱵᱚᱱ ᱯᱮ ᱦᱟᱸᱜ᱾ ᱱᱚᱣᱟ ᱫᱷᱟᱨᱮ ᱡᱟᱦᱟᱸ ᱯᱮ ᱧᱮᱞ ᱮᱫᱟ, ᱱᱚᱣᱟ ᱫᱚ ᱦᱟᱸᱜ ᱛᱷᱟᱱ ᱠᱟᱱᱟ, ᱦᱮᱸ ᱥᱮ᱾ ᱱᱚᱸᱰᱮ ᱜᱮ ᱵᱚᱸᱜᱟ ᱛᱷᱟᱱ, ᱱᱚᱸᱰᱮ ᱜᱮ ᱯᱩᱡᱟᱹ ᱯᱟᱥᱟ ᱫᱚ ᱦᱩᱭᱩᱜᱼᱟ, ᱵᱚᱸᱜᱟ ᱵᱩᱨᱩᱭᱟᱠᱚ, ᱦᱮᱸ ᱥᱮ᱾ ᱟᱨ ᱱᱚᱸᱰᱮ ᱧᱮᱞ ᱧᱮᱞ ᱛᱮ ᱮᱛᱚ ᱥᱚᱠᱛᱚᱭ ᱫᱟᱜ ᱠᱮᱫᱟ ᱵᱟᱝ, ᱟᱹᱰᱤ ᱠᱮᱴᱮᱡ ᱫᱟᱜ ᱠᱮᱫᱟᱭ᱾ ᱟᱨ ᱟᱞᱮ ᱢᱟ ᱫᱟᱜ ᱠᱷᱟᱹᱛᱤᱨ ᱚᱱᱟ ᱚᱲᱟᱜ ᱨᱮᱞᱮ ᱵᱚᱞᱚ ᱟᱠᱟᱱᱟ, ᱦᱮᱸ ᱥᱮ᱾ ᱫᱮᱞᱟ ᱫᱮᱡᱚᱜ ᱵᱤᱱ, ᱫᱮᱞᱟ ᱱᱚᱛᱮ ᱪᱮᱛᱟᱱ ᱥᱮᱫ᱾ ᱭᱟ, ᱛᱟᱵᱚᱱ ᱛᱟᱦᱞᱮ ᱧᱮᱞ ᱧᱟᱢᱚᱜᱼᱟ᱾ ᱫᱟᱜ ᱦᱮᱡ ᱟᱠᱟᱱᱟ, ᱫᱟᱜ ᱠᱚ ᱯᱟᱲᱟᱣ ᱟᱠᱟᱱᱟ᱾ ᱪᱮᱫ ᱡᱟᱭᱜᱟ ᱵᱤᱱ ᱧᱟᱢ ᱠᱟᱫᱟ ᱥᱮ ᱵᱟᱝ? ᱟᱹᱰᱤ ᱡᱳᱨ ᱞᱮ ᱫᱟᱬᱟ ᱠᱮᱫᱟ, ᱫᱟᱬᱟ ᱫᱟᱬᱟ ᱛᱮᱞᱮ ᱵᱷᱟᱜᱟᱣ ᱪᱟᱵᱟ ᱠᱟᱱᱟ, ᱦᱮᱸ ᱥᱮ᱾ ᱟᱨ ᱱᱤᱛᱚᱜ ᱥᱤᱛᱩᱝ ᱜᱚᱨᱚᱢ, ᱱᱤᱛᱚᱜ ᱠᱤᱪᱷᱩ ᱫᱟᱜ ᱠᱮᱫ ᱛᱮ ᱠᱤᱪᱷᱩ ᱥᱟᱱᱛᱤ ᱵᱩᱡᱷᱟᱹᱜ ᱠᱟᱱᱟ, ᱦᱮᱸ ᱥᱮ, ᱱᱟᱯᱟᱭ᱾ ᱟᱨ ᱠᱤᱪᱷᱩ ᱱᱤᱛᱚᱜ ᱱᱚᱛᱮ ᱨᱮ ᱪᱷᱚᱞᱟ ᱠᱚ ᱟᱹᱜᱩ ᱠᱟᱫᱟ ᱥᱮ ᱪᱮᱫ ᱦᱟᱸᱜ, ᱠᱩᱞᱤᱭᱮᱭᱟᱵᱚᱱ᱾ ᱟᱨ ᱠᱤᱪᱷᱩ ᱡᱚᱢ ᱦᱩᱭᱩᱜᱼᱟ, ᱦᱮᱸ ᱵᱟᱝ? ᱨᱮᱸᱜᱮᱡ ᱦᱚᱸ ᱨᱮᱸᱜᱮᱡ ᱠᱟᱱᱟ᱾ ᱟᱹᱰᱤ ᱵᱮᱲᱟ ᱞᱮ ᱦᱮᱡ ᱟᱠᱟᱱᱟ, ᱛᱚᱠᱷᱚᱱ ᱫᱚ ᱦᱚᱲ ᱜᱮ ᱵᱟᱝ ᱠᱚ ᱛᱟᱦᱮᱸ ᱠᱟᱱᱟ, ᱧᱮᱞᱮᱫ ᱜᱮᱭᱟ ᱯᱮ ᱥᱮ ᱯᱩᱨᱟᱹ ᱯᱷᱟᱸᱠᱟ ᱛᱟᱦᱮᱸ ᱠᱟᱱᱟ᱾ ᱟᱨ ᱱᱤᱛᱚᱜ ᱚᱱᱟ ᱠᱚ ᱦᱮᱡ ᱡᱟᱣᱨᱟᱜ ᱠᱟᱱᱟ᱾ ᱫᱮᱞᱟ, ᱫᱮᱞᱟ, ᱪᱷᱚᱞᱟ ᱠᱟᱹᱴᱤᱡ ᱵᱚᱱ ᱡᱚᱢᱟ᱾ ᱟᱞᱮ ᱯᱨᱟᱭ 2ᱴᱟ ᱥᱮᱫ ᱞᱮᱠᱟ ᱞᱮ ᱫᱮᱡ ᱩᱛᱟᱹᱨ ᱟᱠᱟᱱᱟ, ᱦᱮᱸ ᱥᱮ, ᱟᱨ ᱰᱩᱝᱨᱤ ᱪᱮᱛᱟᱱ ᱨᱮ, ᱟᱨ ᱠᱚᱴᱷᱤᱱ ᱜᱮ ᱨᱮᱸᱜᱮᱡ ᱟᱠᱟᱫ ᱞᱮᱭᱟ᱾ ᱱᱤᱛᱚᱜ ᱱᱚᱰᱮ ᱡᱚᱢᱟᱜ ᱵᱟᱹᱱᱩᱜᱼᱟ, ᱠᱷᱟᱹᱞᱤ ᱪᱷᱚᱞᱟ᱾ ᱱᱚᱜᱼᱚᱭ ᱪᱷᱚᱞᱟ ᱠᱟᱹᱴᱤᱡ ᱵᱚᱱ ᱡᱚᱢ ᱞᱮᱜᱮ᱾ ᱯᱩᱨᱟᱹ ᱡᱚᱢ ᱪᱟᱞᱟᱜ ᱠᱟᱱ ᱛᱟᱞᱮᱭᱟ᱾ ᱠᱟᱹᱴᱤᱡ ᱡᱚᱢ ᱦᱩᱭ ᱞᱮᱱ ᱜᱮ, ᱦᱮᱸ ᱥᱮ᱾ ᱪᱤᱠᱟᱹ ᱵᱩᱡᱷᱟᱹᱜ ᱠᱟᱱᱟ ᱪᱷᱚᱞᱟᱴᱟᱜ? ᱟᱹᱰᱤ ᱴᱮᱥᱴ ᱵᱩᱡᱷᱟᱹᱜ ᱠᱟᱱᱟ᱾ ᱟᱹᱰᱤ ᱴᱮᱥᱴ᱾ ᱟᱹᱰᱤ ᱴᱮᱥᱴ᱾ ᱦᱮᱸ, ᱨᱮᱸᱜᱮᱡ ᱚᱠᱛᱚ ᱨᱮ ᱥᱮ ᱡᱷᱚᱛᱚ ᱜᱮ ᱴᱮᱥᱴ ᱵᱩᱡᱷᱟᱹᱜᱼᱟ, ᱦᱮᱸ ᱥᱮ? ᱟᱨ ᱜᱟᱛᱮ ᱠᱚ ᱢᱟ ᱮᱱᱠᱷᱟᱱ ᱫᱚᱥᱟᱨ ᱵᱷᱞᱚᱜ ᱛᱟᱺᱜᱤ ᱛᱟᱦᱮᱱ ᱛᱟᱵᱚᱱ ᱯᱮ᱾